ᱡᱟᱦᱟᱸ ᱠᱚ ᱛᱟᱦᱮᱱᱟ ᱡᱚᱛᱚ ᱦᱚᱲ ᱞᱟᱹᱜᱤᱫ ᱥᱚᱢᱟᱱ, ᱡᱚᱛᱚ ᱦᱚᱲ ᱥᱚᱢᱟᱱ ᱜᱮᱭᱟ ᱠᱚ, ᱠᱳᱱᱳ ᱡᱟᱹᱛᱤ ᱵᱟᱝ ᱪᱟᱞᱟᱜᱼᱟ, ᱠᱳᱱᱳ ᱤᱭᱟᱹ ᱵᱟᱝ ᱪᱟᱞᱟᱜᱼᱟ, ᱵᱟᱭᱵᱮᱞ ᱞᱮᱠᱟᱛᱮ ᱠᱚ ᱪᱟᱞᱟᱜᱼᱟ᱾ ᱵᱟᱭ ᱢᱮᱱᱫᱟ ᱯᱟᱹᱧᱪᱤ ᱥᱟᱹᱲᱤ ᱵᱟᱸᱫᱮ ᱠᱟᱛᱮ᱾ ᱪᱮᱫ ᱮᱢ ᱨᱚᱲ ᱠᱮᱫᱟ, ᱪᱮᱫ ᱮᱢ ᱨᱚᱲ ᱠᱮᱫᱟ? ᱡᱮ ᱯᱟᱹᱧᱪᱤ ᱥᱟᱹᱲᱤ ᱵᱟᱸᱫᱮ ᱠᱟᱛᱮ, ᱦᱮᱸ ᱥᱮ ᱵᱟᱝ? ᱛᱚᱵᱮ ᱟᱨ ᱟᱢ ᱫᱚ ᱪᱮᱫᱟᱜ ᱛᱚᱵᱮᱢ ᱴᱩᱴᱩᱨᱤᱣ ᱠᱟᱱᱟ ᱟᱭᱳ ᱦᱚᱲ ᱞᱮᱠᱟ ᱫᱚ? ᱵᱟᱵᱟ ᱦᱚᱲ ᱠᱟᱱᱟᱢ, ᱵᱟᱵᱟ ᱦᱚᱲ ᱞᱮᱠᱟ ᱫᱮᱠᱷᱟᱜ ᱢᱮᱭᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ, ᱨᱤᱯᱞᱟᱭ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ, ᱡᱟᱦᱟᱸᱭ ᱫᱚᱵᱚᱱ ᱵᱟᱰᱟᱭ ᱟᱠᱟᱫᱮᱭᱟ ᱟᱨ ᱩᱱᱤᱭᱟᱜ ᱧᱩᱛᱩᱢ ᱫᱚ ᱠᱟᱱᱟ ᱫᱷᱩᱱᱩ ᱴᱩᱰᱩ᱾ ᱪᱮᱫᱟᱜ ᱡᱮ ᱩᱱᱤ ᱫᱚ ᱯᱷᱮᱥᱵᱩᱠ ᱨᱮ ᱟᱵᱚ ᱥᱟᱱᱛᱟᱲ ᱠᱷᱨᱤᱥᱴᱟᱱᱟᱜ ᱵᱟᱵᱚᱛ ᱨᱮᱭᱟᱜ ᱵᱷᱤᱰᱤᱭᱳᱭ ᱵᱮᱱᱟᱣᱮᱫ ᱠᱟᱱᱟ ᱟᱨ ᱯᱷᱮᱥᱵᱩᱠ ᱨᱮ ᱟᱯᱞᱳᱰᱮᱫ ᱠᱟᱱᱟ᱾ ᱟᱨ ᱟᱵᱚ ᱥᱮ ᱡᱚᱛᱚ ᱦᱚᱲᱮ ᱵᱩᱡᱷᱟᱹᱣ ᱵᱚᱱ ᱠᱟᱱᱟ ᱡᱮ ᱤᱥᱟᱹᱭ ᱦᱚᱲ ᱫᱚ ᱪᱮᱫ ᱠᱚ ᱪᱤᱠᱟ ᱠᱟᱱᱟ ᱢᱮᱱᱛᱮ ᱱᱚᱣᱟ ᱵᱟᱵᱚᱛ ᱨᱮ ᱞᱟᱹᱭ ᱟᱵᱚᱱ ᱠᱟᱱᱟ᱾ ᱟᱫᱚ ᱱᱚᱣᱟ ᱜᱮ, ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ᱾ ᱟᱨ ᱱᱚᱣᱟ ᱪᱮᱱᱮᱞ ᱨᱮ ᱡᱟᱦᱟᱸᱭ ᱜᱮᱵᱚᱱ ᱡᱚᱲᱟᱣ ᱟᱠᱟᱱ ᱠᱷᱟᱡ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱵᱷᱤᱰᱤᱭᱳ ᱵᱚᱱ ᱥᱴᱟᱨᱴᱟ᱾ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱯᱮᱭᱟᱜ ᱵᱟᱭᱵᱮᱞ ᱪᱮᱫ ᱞᱮᱠᱟᱱᱟ, ᱵᱟᱭᱵᱮᱞ ᱞᱮᱠᱟ ᱥᱟᱝᱥᱠᱨᱤᱛᱤ ᱵᱮᱵᱚᱦᱟᱨ ᱯᱮ᱾ ᱦᱮᱸ, ᱟᱞᱮ ᱢᱟ ᱵᱟᱭᱵᱮᱞ ᱨᱮ ᱞᱮᱠᱟᱛᱮ ᱞᱮ ᱛᱟᱲᱟᱢᱮᱫ ᱠᱟᱱ, ᱡᱮ ᱟᱢ ᱫᱚ ᱪᱮᱫ ᱱᱚᱰᱮ ᱟᱞᱮᱭᱟᱜ ᱞᱮᱠᱟᱛᱮ ᱟᱢ ᱛᱟᱲᱟᱢ ᱞᱮ ᱢᱮᱛᱟᱢ ᱠᱟᱱᱛᱮ? ᱡᱩᱫᱤ ᱟᱞᱮᱭᱟᱜ ᱞᱮᱠᱟ ᱛᱟᱲᱟᱢ ᱞᱮ ᱢᱮᱛᱟᱢ ᱠᱷᱟᱱ, ᱤᱱᱟᱹᱨᱮ ᱟᱢ ᱨᱚᱲ ᱫᱟᱲᱮ ᱠᱮᱭᱟ ᱟᱢ᱾ ᱢᱮᱱᱠᱷᱟᱱ ᱟᱞᱮ ᱢᱟ ᱚᱠᱟᱴᱟᱜ ᱚᱞ ᱟᱠᱟᱱ ᱵᱟᱭᱵᱮᱞ ᱨᱮ, ᱚᱱᱟ ᱞᱮᱠᱟ ᱞᱮ ᱛᱟᱲᱟᱢ ᱠᱟᱱ᱾ ᱪᱮᱫ ᱟᱨ ᱟᱢ ᱫᱚ ᱩᱞᱴᱟᱹ ᱯᱟᱞᱴᱟ ᱱᱚᱰᱮ ᱱᱚᱝᱠᱟᱱ ᱠᱟᱛᱷᱟᱢ ᱟᱹᱜᱩᱭᱮᱫ ᱠᱟᱱᱟ? ᱟᱞᱮ ᱫᱚ ᱚᱠᱚᱭᱟᱜ ᱟᱫᱷᱟᱨ ᱛᱮᱦᱚᱸ ᱵᱟᱞᱮ ᱛᱟᱲᱟᱢ ᱫᱟ, ᱟᱯᱮᱭᱟᱜ ᱟᱫᱷᱟᱨ ᱛᱮᱦᱚᱸ ᱵᱟᱝ, ᱟᱯᱮ ᱦᱤᱛᱟᱹᱞ ᱯᱩᱛᱷᱤ ᱨᱮᱭᱟᱜ ᱟᱫᱷᱟᱨ ᱛᱮᱦᱚᱸ ᱵᱟᱞᱮ ᱛᱟᱲᱟᱢ ᱫᱟ, ᱢᱤᱢᱤᱫ ᱫᱷᱚᱨᱚᱢ ᱨᱮᱭᱟᱜ ᱥᱚᱥᱛᱚᱨ ᱨᱮᱭᱟᱜ ᱟᱫᱷᱟᱨ ᱯᱩᱛᱷᱤ ᱞᱮᱠᱟ ᱛᱮᱦᱚᱸ ᱵᱟᱞᱮ ᱛᱟᱲᱟᱢ ᱫᱟ᱾ ᱟᱞᱮ ᱫᱚᱞᱮ ᱛᱟᱲᱟᱢ ᱫᱟ ᱟᱞᱮᱭᱟᱜ ᱵᱟᱭᱵᱮᱞ ᱨᱮ ᱚᱠᱟᱴᱟᱜ ᱚᱞ ᱠᱟᱱᱟ, ᱚᱱᱟ ᱨᱮ ᱞᱮᱠᱟ ᱛᱮᱞᱮ ᱛᱟᱲᱟᱢ ᱫᱟ᱾ ᱵᱩᱡᱷᱟᱹᱣ? ᱛᱩᱢᱫᱟᱜ ᱤᱫᱤ ᱠᱟᱛᱮ ᱦᱚᱸ ᱪᱟᱨᱪ ᱞᱟᱦᱟ ᱨᱮᱯᱮ ᱮᱱᱮᱡᱚᱜ ᱟᱞᱮ ᱫᱚ ᱛᱚᱵᱮ ᱛᱩᱢᱫᱟᱜ ᱵᱚᱫᱚᱞ ᱛᱮ ᱟᱢᱟᱜ ᱰᱟᱴᱟ ᱞᱮ ᱨᱩᱭᱟ ᱚᱱᱟ ᱜᱤᱨᱡᱟᱹ ᱚᱲᱟᱜ ᱨᱮ, ᱥᱮ ᱪᱮᱫ ᱞᱮᱠᱟ ᱵᱚᱞᱮ? ᱛᱚᱵᱮ ᱢᱮᱱ ᱦᱚᱪᱚᱭᱮᱫ ᱠᱟᱱ ᱡᱮ ᱪᱟᱨᱪ ᱨᱮ ᱟᱞᱮᱭᱟᱜ ᱛᱩᱢᱫᱟᱜ ᱴᱟᱢᱟᱠ ᱠᱚ ᱵᱮᱵᱚᱦᱟᱨ ᱫᱟ᱾ ᱪᱮᱫ ᱤᱭᱟᱹᱛᱮ ᱟᱞᱮ ᱛᱩᱢᱫᱟᱜ ᱴᱟᱢᱟᱠ ᱞᱮ ᱵᱮᱵᱚᱦᱟᱨ ᱫᱟ, ᱵᱟᱲᱟᱭᱟᱢ ᱥᱮ ᱵᱟᱢ ᱵᱟᱲᱟᱭᱟ? ᱡᱤᱥᱩ ᱢᱟᱹᱥᱤ ᱛᱚᱵᱮ ᱚᱠᱟ ᱠᱷᱚᱱᱮ ᱡᱤᱣᱮᱫ ᱵᱮᱨᱮᱫ ᱠᱟᱱᱟ? ᱡᱩᱫᱤ ᱵᱚᱱ ᱵᱟᱲᱟᱭ ᱠᱟᱫᱮ ᱠᱷᱟᱡ ᱡᱤᱥᱩ ᱢᱟᱹᱥᱤ ᱛᱚᱯᱟ ᱠᱷᱚᱱᱮ ᱵᱮᱨᱮᱫ ᱨᱩᱣᱟᱹᱲ ᱟᱠᱟᱱᱟ, ᱩᱱᱤ ᱫᱚ ᱛᱮᱥᱟᱨ ᱢᱟᱦᱟ ᱦᱤᱞᱳᱜ ᱨᱮ ᱡᱤᱣᱮᱫ ᱵᱮᱨᱮᱫ ᱮᱱᱟ᱾ ᱟᱨ ᱟᱵᱚ ᱫᱚ ᱚᱠᱟ ᱠᱷᱚᱱ ᱵᱚᱱ ᱡᱤᱣᱮᱫ ᱵᱮᱨᱮᱫᱚᱜᱼᱟ ᱦᱟᱸᱜ? ᱢᱤᱫ ᱫᱤᱱ ᱦᱤᱞᱳᱜ ᱠᱚ ᱛᱚᱯᱟ ᱵᱚᱱᱟ, ᱟᱞᱮ ᱫᱚ ᱪᱮᱫ ᱦᱟᱥᱟ ᱠᱷᱚᱱ ᱫᱚ ᱵᱟᱞᱮ ᱵᱮᱨᱮᱫ ᱨᱩᱣᱟᱹᱲᱚᱜᱼᱟ ᱦᱟᱸᱜ? ᱟᱨ ᱢᱤᱫᱴᱮᱡ ᱠᱟᱛᱷᱟ ᱱᱚᱣᱟᱢ ᱨᱚᱲᱮᱫ ᱠᱟᱱᱟ ᱡᱮ ᱛᱩᱢᱫᱟᱜ ᱴᱟᱢᱟᱠ, ᱟᱫᱚ ᱛᱩᱢᱫᱟᱜ ᱴᱟᱢᱟᱠ ᱫᱚ ᱟᱯᱮ ᱢᱚᱛᱚᱭᱟᱜ ᱠᱟᱱᱟ, ᱟᱞᱮᱭᱟᱜ ᱫᱚ ᱵᱟᱝ ᱠᱟᱱᱟ᱾ ᱵᱤᱥᱮᱥ ᱠᱟᱭᱛᱮ ᱵᱚᱱ ᱵᱟᱰᱟᱭ ᱞᱮᱠᱷᱟᱡ ᱢᱟ ᱛᱩᱢᱫᱟᱜ ᱴᱟᱢᱟᱠ ᱫᱚ ᱟᱞᱮᱭᱟᱜ ᱠᱟᱱᱟ᱾ ᱪᱮᱫ ᱞᱮᱠᱟᱛᱤᱧ ᱢᱮᱱ ᱫᱟᱲᱮ ᱠᱮᱭᱟ? ᱚᱠᱚᱭ ᱫᱚ ᱞᱚᱛ ᱟᱨ ᱟᱵᱨᱟᱦᱟᱢ ᱠᱤᱱ ᱵᱷᱮᱜᱟᱨᱚᱜ ᱥᱚᱢᱚᱭ ᱨᱮ, ᱞᱚᱛ ᱟᱨ ᱟᱵᱨᱟᱦᱟᱢ ᱠᱤᱱ ᱵᱷᱮᱜᱟᱨᱮᱱ, ᱛᱚᱵᱮ ᱤᱥᱚᱨ ᱵᱟᱵᱟᱭ ᱢᱮᱛᱟᱭ ᱠᱟᱱ ᱡᱮ, "ᱱᱚᱣᱟ ᱜᱚᱴᱟ ᱫᱤᱥᱚᱢ ᱠᱚᱭᱚᱜ ᱢᱮ, ᱟᱨ ᱛᱤᱱᱟᱹᱜ ᱫᱤᱥᱚᱢ ᱛᱮ ᱟᱢᱮᱢ ᱫᱟᱬᱟᱱᱟ, ᱛᱤᱱᱟᱹᱜ ᱫᱤᱥᱚᱢ ᱛᱮ ᱟᱢᱮᱢ ᱟᱹᱪᱩᱨᱚᱜᱼᱟ, ᱚᱱᱟ ᱫᱚ ᱟᱢᱟᱜ ᱠᱟᱱ ᱜᱮᱭᱟ᱾ ᱟᱨ ᱟᱢᱨᱮᱱ ᱦᱚᱲ ᱜᱤᱛᱤᱞ ᱞᱮᱠᱟ ᱠᱚ ᱥᱟᱸᱜᱮᱜᱼᱟ᱾ ᱛᱚᱵᱮ ᱱᱚᱣᱟ ᱫᱚ ᱤᱥᱥᱚᱨ ᱵᱟᱵᱟ ᱩᱱᱤ ᱟᱵᱨᱟᱦᱟᱢᱮ ᱩᱫᱩᱜ ᱟᱭ ᱠᱟᱱ, ᱱᱚᱣᱟ ᱠᱚ ᱫᱤᱥᱚᱢᱮ ᱩᱫᱩᱜ ᱟᱭ ᱠᱟᱱ᱾ ᱛᱚᱵᱮ ᱱᱚᱣᱟ ᱫᱤᱥᱚᱢ ᱫᱚ ᱛᱚᱵᱮ ᱟᱯᱮᱭᱟᱜ ᱫᱚ ᱵᱟᱝ ᱠᱟᱱᱟ? ᱛᱚᱵᱮ ᱱᱚᱰᱮ ᱢᱟ ᱢᱮᱱᱚᱜᱚᱜ ᱠᱟᱱ ᱟᱵᱨᱟᱦᱟᱢ, ᱟᱨ ᱟᱵᱨᱟᱦᱟᱢ ᱠᱷᱚᱱ ᱵᱚᱱ ᱵᱟᱰᱟᱭ ᱫᱟᱲᱮᱭᱟᱜ ᱠᱟᱱᱟ᱾ ᱛᱚᱵᱮ ᱱᱚᱰᱮᱱᱟᱜ ᱞᱮᱠᱟᱛᱮ ᱵᱩᱡᱷᱟᱹᱣ ᱞᱮᱠᱷᱟᱡ ᱫᱚ ᱟᱢ ᱫᱚ ᱪᱮᱫ ᱢᱮᱱ ᱦᱚᱪᱚ ᱠᱮᱭᱟ? ᱥᱮ ᱪᱮᱫ ᱢᱮᱱ ᱠᱮᱭᱟ ᱟᱢ ᱫᱚ? ᱚᱱᱟᱛᱮ ᱵᱟᱠᱚ ᱨᱚᱲᱟ ᱱᱚᱝᱠᱟᱱ ᱠᱟᱛᱷᱟ᱾ ᱛᱩᱢᱫᱟᱜ ᱴᱟᱢᱟᱠ ᱡᱚᱛᱚ ᱦᱚᱲᱟᱜ ᱠᱟᱱ ᱜᱮᱭᱟ᱾ ᱛᱩᱢᱫᱟᱜ ᱴᱟᱢᱟᱠ ᱫᱚ ᱦᱟᱥᱟ ᱠᱷᱚᱡ ᱠᱚ ᱵᱮᱱᱟᱣ ᱮᱫᱟ, ᱥᱮ ᱦᱟᱥᱟ ᱠᱷᱚᱱ ᱵᱮᱱᱟᱣᱜ ᱠᱟᱱᱟ ᱛᱩᱢᱫᱟᱜ ᱴᱟᱢᱟᱠ ᱫᱚ᱾ ᱟᱵᱚ ᱦᱚᱸᱵᱚᱱ ᱦᱟᱥᱟ ᱨᱮᱱ ᱠᱟᱱ ᱜᱮᱭᱟ, ᱦᱟᱥᱟ ᱠᱷᱚᱡ ᱵᱚᱱ ᱵᱟᱧᱪᱟᱣ ᱟᱠᱟᱱᱟ᱾ ᱟᱫᱟᱢ ᱟᱨ ᱦᱟᱣᱟ ᱫᱚ ᱦᱟᱥᱟ ᱨᱮᱱ ᱠᱟᱱᱟ ᱠᱤᱱ᱾ ᱤᱥᱚᱨ ᱵᱟᱵᱟ ᱫᱚ ᱟᱫᱟᱢᱮ ᱵᱮᱱᱟᱣ ᱠᱮᱫᱮᱭᱟ, ᱦᱟᱥᱟ ᱨᱮᱱᱮ ᱥᱤᱯᱤ ᱠᱮᱫᱮᱭᱟ, ᱟᱨ ᱩᱱᱤ ᱟᱫᱟᱢ ᱠᱷᱚᱱ ᱜᱮ ᱦᱟᱣᱟ ᱦᱚᱸᱭ ᱵᱮᱱᱟᱣ ᱠᱮᱫᱮᱭᱟ᱾ ᱟᱨ ᱩᱱᱠᱤᱱ ᱠᱷᱚᱱ ᱟᱵᱚ ᱵᱚᱱ ᱥᱤᱨᱡᱟᱹᱣ ᱟᱠᱟᱱᱟ, ᱟᱨ ᱩᱱᱠᱤᱱ ᱠᱷᱚᱱ ᱟᱵᱚ ᱡᱚᱛᱚ ᱦᱚᱲ ᱵᱚᱱ ᱥᱟᱸᱜᱮ ᱟᱠᱟᱱᱟ᱾ ᱚᱱᱟ ᱤᱭᱟᱹᱛᱮ ᱟᱵᱚ ᱫᱚ ᱱᱚᱣᱟ ᱦᱟᱥᱟ ᱠᱷᱚᱱ ᱵᱚᱱ ᱥᱤᱨᱡᱟᱹᱣ ᱟᱠᱟᱱ ᱛᱮ, ᱟᱨ ᱟᱵᱚ ᱫᱚ ᱱᱚᱣᱟ ᱨᱩᱨᱩᱣᱟᱜ ᱡᱤᱱᱤᱥ ᱦᱚᱸ ᱦᱟᱥᱟ ᱠᱷᱚᱡ ᱜᱮ ᱵᱮᱱᱟᱜ ᱠᱟᱱᱛᱮ, ᱟᱨ ᱡᱚᱛᱚᱣᱟᱜ ᱜᱮ ᱦᱟᱥᱟ ᱠᱷᱚᱡ ᱠᱟᱱᱟ᱾ ᱚᱱᱟ ᱤᱭᱟᱹᱛᱮ ᱟᱵᱚ ᱫᱚ ᱢᱤᱫ ᱫᱤᱱ ᱦᱤᱞᱳᱜ ᱦᱟᱥᱟ ᱨᱮᱵᱚᱱ ᱢᱤᱞᱟᱹᱜᱼᱟ, ᱟᱨᱦᱚᱸ ᱦᱟᱥᱟ ᱠᱷᱚᱡ ᱵᱚᱱ ᱵᱮᱨᱮᱫ ᱨᱩᱣᱟᱹᱲᱚᱜᱼᱟ᱾ ᱚᱱᱟ ᱤᱭᱟᱹᱛᱮ ᱨᱩᱨᱩ ᱡᱤᱱᱤᱥ ᱨᱮᱫᱚ ᱟᱵᱚ ᱫᱚ ᱱᱚᱣᱟ ᱠᱚᱫᱚ ᱟᱞᱚᱵᱚᱱ ᱨᱚᱲ ᱵᱟᱲᱟᱭ ᱢᱟ᱾ ᱪᱮᱫᱟᱜ ᱡᱮ ᱤᱥᱚᱨ ᱫᱚ ᱱᱚᱣᱟ ᱨᱩᱨᱩᱣᱟᱜ ᱠᱚᱛᱮᱭ ᱥᱟᱨᱦᱟᱣ ᱦᱚᱪᱚᱜ ᱠᱟᱱᱟᱭ᱾ ᱮᱱᱦᱚᱸ ᱢᱟᱱᱮ ᱤᱥᱚᱨ ᱵᱟᱵᱟ ᱵᱚᱱ ᱥᱮᱨᱮᱧ ᱥᱟᱨᱦᱟᱣ ᱮᱫᱮ ᱠᱟᱱᱟ ᱟᱨ ᱥᱮ ᱩᱱᱤ ᱵᱚᱱ ᱥᱟᱨᱦᱟᱣ ᱮᱫᱮ ᱠᱟᱱᱟ᱾ ᱚᱱᱟ ᱤᱭᱟᱹᱛᱮ ᱟᱵᱚ ᱫᱚ ᱱᱚᱣᱟ ᱨᱩᱨᱩᱣᱟᱜ ᱵᱟᱵᱚᱫ ᱨᱮ ᱤᱥᱚᱨ ᱵᱟᱵᱟᱣᱟᱜ ᱢᱚᱦᱤᱢᱟ ᱟᱨ ᱥᱟᱨᱦᱟᱣ ᱦᱩᱭᱩᱜ ᱠᱟᱱ ᱛᱟᱭᱟ᱾ ᱚᱱᱟ ᱤᱭᱟᱹᱛᱮ ᱟᱵᱚ ᱫᱚ ᱨᱩᱨᱩᱣᱟᱜ ᱵᱟᱵᱚᱫ ᱨᱮ ᱦᱟᱱᱟ ᱱᱚᱣᱟ ᱨᱮᱭᱟᱜ ᱠᱟᱛᱷᱟ ᱫᱚ ᱟᱞᱚᱵᱚᱱ ᱟᱹᱜᱩᱭ ᱢᱟ, ᱵᱩᱡᱷᱟᱹᱣ? ᱟᱞᱮ ᱠᱚᱨᱮ ᱵᱚᱸᱜᱟ ᱵᱩᱨᱩ ᱥᱟᱢᱟᱝ ᱨᱮᱞᱮ ᱨᱩ ᱵᱟᱲᱟᱭ, ᱵᱟᱯᱞᱟ ᱵᱤᱦᱟᱹ ᱨᱮ ᱨᱩᱭ᱾ ᱵᱚᱸᱜᱟ ᱵᱩᱨᱩ ᱥᱟᱢᱟᱝ ᱨᱮᱯᱮ ᱨᱩᱭ ᱟᱨ ᱥᱮ ᱵᱟᱯᱞᱟ ᱵᱤᱦᱟᱹ ᱠᱚᱨᱮ ᱯᱮ ᱨᱩᱭ, ᱨᱩᱭ ᱯᱮ, ᱪᱮᱫ ᱦᱚᱸ ᱵᱟᱝ ᱠᱟᱱᱟ᱾ ᱢᱮᱱᱠᱷᱟᱱ ᱚᱠᱚᱭ ᱢᱟᱱᱟᱭᱮᱫ ᱯᱮᱭᱟ? ᱟᱞᱮ ᱛᱷᱚᱨ ᱵᱟᱞᱮ ᱢᱟᱱᱟᱭᱮᱫ ᱯᱮᱭᱟ ᱡᱮ ᱟᱯᱮ ᱫᱚ ᱛᱩᱢᱫᱟᱜ ᱴᱟᱢᱟᱠ ᱟᱞᱚᱯᱮ ᱨᱩᱭᱟ ᱢᱮᱱᱛᱮ᱾ ᱱᱚᱣᱟ ᱞᱮ ᱢᱮᱛᱟ ᱯᱮ ᱠᱟᱱᱟ ᱡᱮ ᱟᱯᱮ ᱟᱞᱚᱯᱮ ᱨᱩᱭᱟ ᱱᱚᱣᱟ ᱠᱚᱫᱚ, ᱱᱚᱣᱟ ᱞᱮ ᱢᱮᱛᱟ ᱯᱮ ᱠᱟᱱᱟ? ᱢᱮᱱᱠᱷᱟᱱ ᱵᱟᱝᱟ, ᱛᱤᱥ ᱦᱚᱸ ᱵᱟᱞᱮ ᱢᱮᱱ ᱠᱟᱜ ᱯᱮᱭᱟ᱾ ᱨᱩᱭ ᱯᱮ, ᱪᱮᱫ ᱦᱚᱸ ᱵᱟᱝ ᱠᱟᱱᱟ᱾ ᱢᱮᱱᱠᱷᱟᱱ ᱚᱯᱚᱢᱟᱱ ᱵᱟᱵᱚᱫ ᱨᱮ ᱨᱚᱲ ᱦᱚᱪᱚᱭᱮᱫ ᱠᱟᱱ ᱡᱮ ᱟᱞᱮ ᱫᱚ ᱟᱯᱮᱭᱟᱜ ᱞᱮ ᱚᱯᱚᱢᱟᱱ ᱫᱟ, ᱥᱚᱢᱟᱡᱽ ᱨᱮᱭᱟᱜ ᱥᱮ ᱮᱢᱟᱱ ᱛᱮᱭᱟᱜ ᱨᱮᱭᱟᱜ ᱥᱮ ᱛᱩᱢᱫᱟᱜ ᱴᱟᱢᱟᱠ ᱨᱮᱭᱟᱜ ᱵᱟᱵᱚᱫ ᱨᱮ᱾ ᱪᱮᱫ ᱛᱩᱢᱫᱟᱜ ᱴᱟᱢᱟᱠ ᱨᱮᱦᱚᱸ ᱵᱚᱸᱜᱟ ᱵᱩᱨᱩ ᱢᱮᱱᱟᱭᱟ? ᱛᱩᱢᱫᱟᱜ ᱴᱟᱢᱟᱠ ᱤᱧ ᱞᱟᱹᱭᱟᱫ ᱢᱮ, ᱮᱱᱟᱱ ᱨᱤᱧ ᱞᱟᱹᱭᱟᱫ ᱢᱮ, ᱛᱩᱢᱫᱟᱜ ᱴᱟᱢᱟᱠ ᱥᱮ ᱡᱟᱦᱟᱱᱟᱜ ᱜᱮ ᱨᱩᱨᱩᱣᱟᱜ ᱡᱤᱱᱤᱥ ᱫᱚ ᱢᱟᱲᱟᱝ ᱨᱮ ᱤᱥᱚᱨ ᱠᱷᱚᱡ ᱜᱮ ᱡᱚᱛᱚ ᱦᱚᱲ ᱵᱚᱱ ᱥᱤᱨᱡᱟᱹᱣ ᱦᱚᱪᱚ ᱠᱟᱱᱟ᱾ ᱡᱟᱦᱟᱸ ᱛᱤᱱᱟᱹᱜ ᱢᱮᱱᱟᱜ, ᱢᱤᱫ ᱨᱮᱱ ᱞᱮᱸᱡᱮᱫ ᱴᱩᱸᱰᱟᱹ ᱡᱟᱱᱣᱟᱨ ᱠᱚ, ᱵᱤᱧ ᱠᱤᱫᱤᱧ, ᱦᱟᱹᱠᱩ ᱠᱟᱴᱠᱚᱢ ᱟᱨ ᱟᱵᱚ ᱢᱟᱱᱣᱟ ᱠᱚ ᱟᱨ ᱡᱚᱛᱚᱣᱟᱜ ᱜᱮ, ᱡᱟᱦᱟᱸ ᱛᱤᱱᱟᱹᱜ ᱜᱮ ᱟᱵᱚ, ᱤᱥᱚᱨ ᱵᱟᱵᱟ ᱜᱮ ᱥᱤᱨᱡᱟᱹᱣ ᱟᱠᱟᱫ ᱵᱚᱱᱟ᱾ ᱟᱨ ᱡᱟ ᱠᱤᱪᱷᱩ ᱜᱮ ᱟᱨ ᱡᱟᱦᱟᱸ ᱛᱤᱱᱟᱹᱜ ᱧᱮᱞᱚᱜᱚᱜ ᱠᱟᱱ ᱥᱟᱱᱟᱢᱟᱜ ᱥᱤᱨᱡᱟᱹᱣ ᱡᱤᱱᱤᱥ ᱫᱚ ᱦᱟᱥᱟ ᱠᱷᱚᱡ ᱜᱮ ᱚᱢᱚᱱᱚᱜ ᱠᱟᱱᱟ᱾ ᱚᱱᱟᱛᱮ ᱡᱟᱦᱟᱱᱟᱜ ᱜᱮ ᱢᱟᱱᱮ ᱟᱞᱮ ᱫᱚ, ᱟᱞᱮ ᱵᱟᱞᱮ ᱢᱮᱛᱟ ᱯᱮ ᱠᱟᱱᱟ ᱡᱮ ᱪᱮᱫᱟᱜ ᱟᱯᱮ ᱫᱚᱯᱮ ᱚᱯᱚᱢᱟᱱᱮᱫ ᱠᱟᱱᱟ? ᱢᱮᱱᱠᱷᱟᱱ ᱟᱞᱮ ᱞᱮ ᱨᱚᱲ ᱫᱟᱲᱮ ᱠᱮᱭᱟ ᱡᱮ ᱟᱯᱮ ᱫᱚ ᱪᱮᱫᱟᱜ ᱟᱞᱮᱭᱟᱜ ᱥᱚᱢᱟᱡᱽ ᱯᱮ ᱚᱯᱚᱢᱟᱱ ᱫᱟ, ᱟᱯᱮ ᱫᱚ ᱟᱞᱮᱭᱟᱜ ᱵᱟᱵᱚᱛ ᱨᱮ ᱪᱮᱫᱟᱜ ᱚᱯᱚᱢᱟᱱ ᱠᱚᱫᱚ ᱯᱮ ᱩᱰᱩᱠᱚᱜ ᱠᱟᱱᱟ, ᱱᱚᱝᱠᱟᱱ ᱠᱟᱛᱷᱟ ᱟᱞᱮ ᱞᱮ ᱨᱚᱲ ᱠᱟᱫᱟ? ᱢᱮᱱᱠᱷᱟᱱ ᱵᱟᱞᱮ ᱨᱚᱲ ᱠᱟᱫᱟ᱾ ᱪᱮᱫᱟᱜ ᱡᱮ ᱟᱞᱮᱭᱟᱜ ᱵᱟᱭᱵᱮᱞ ᱨᱮ ᱚᱞ ᱟᱠᱟᱱ ᱨᱮᱦᱚᱸ, ᱢᱮᱱᱠᱷᱟᱱ ᱟᱞᱮ ᱫᱚ ᱟᱯᱮ ᱵᱤᱨᱩᱫᱽ ᱨᱮᱭᱟᱜ ᱦᱚᱸ ᱟᱞᱮ ᱫᱚ ᱵᱟᱞᱮ ᱨᱚᱲ ᱠᱟᱫᱟ᱾ ᱢᱮᱱᱠᱷᱟᱱ ᱟᱢ ᱜᱮᱢ ᱨᱚᱲ ᱫᱟ ᱟᱨ ᱟᱢ ᱜᱮ ᱱᱚᱣᱟ ᱫᱚᱢ ᱵᱷᱟᱥᱚᱱ ᱫᱟ, ᱢᱮᱱᱠᱷᱟᱱ ᱟᱞᱮ ᱫᱚ ᱵᱟᱞᱮ ᱨᱚᱲᱮᱫ ᱠᱟᱱᱟ᱾ ᱵᱟᱭ ᱢᱮᱱᱫᱟ ᱯᱟᱹᱧᱪᱤ ᱥᱟᱹᱲᱤ ᱵᱟᱸᱫᱮ ᱠᱟᱛᱮ᱾ ᱪᱮᱫ ᱮᱢ ᱨᱚᱲ ᱠᱮᱫᱟ? ᱪᱮᱫ ᱮᱢ ᱨᱚᱲ ᱠᱮᱫᱟ? ᱡᱮ ᱯᱟᱹᱧᱪᱤ ᱥᱟᱹᱲᱤ ᱵᱟᱸᱫᱮ ᱠᱟᱛᱮ, ᱦᱮᱸ ᱥᱮ ᱵᱟᱝ? ᱛᱚᱵᱮ ᱯᱟᱹᱧᱪᱤ ᱥᱟᱹᱲᱤ ᱵᱟᱸᱫᱮ ᱠᱟᱛᱮ ᱮᱢ ᱢᱮᱱᱮᱫ ᱠᱟᱱ ᱠᱷᱟᱡ, ᱛᱚᱵᱮ ᱟᱨ ᱟᱢ ᱫᱚ ᱪᱮᱫᱟᱜ ᱛᱚᱵᱮᱢ ᱴᱩᱴᱩᱨᱤᱣ ᱠᱟᱱᱟ ᱟᱭᱳ ᱦᱚᱲ ᱞᱮᱠᱟ ᱫᱚ? ᱵᱟᱵᱟ ᱦᱚᱲ ᱠᱟᱱᱟᱢ, ᱵᱟᱵᱟ ᱦᱚᱲ ᱞᱮᱠᱟ ᱫᱮᱠᱷᱟᱜ ᱢᱮᱭᱟ, ᱵᱟᱵᱟ ᱦᱚᱲ ᱠᱟᱱᱟᱢ, ᱵᱟᱵᱟ ᱦᱚᱲᱟᱜ ᱞᱮᱠᱟ ᱠᱟᱹᱢᱤ ᱢᱮ᱾ ᱥᱮ ᱵᱟᱵᱟ ᱦᱚᱲ ᱪᱮᱫ ᱠᱚ ᱪᱤᱠᱟᱹᱭᱟ, ᱪᱮᱫ ᱫᱚ ᱵᱟᱠᱚ ᱪᱤᱠᱟᱹᱭᱟ, ᱪᱮᱫ ᱠᱚ ᱦᱚᱨᱚᱜ ᱵᱟᱸᱫᱮᱭᱟ, ᱪᱮᱫ ᱫᱚ ᱵᱟᱠᱚ ᱦᱚᱨᱚᱜ ᱵᱟᱸᱫᱮᱭᱟ, ᱚᱱᱟ ᱞᱮᱠᱟ ᱠᱟᱨᱵᱟᱨ᱾ ᱟᱨ ᱟᱢ ᱱᱚᱰᱮ ᱧᱮᱞᱚᱜᱚᱜ ᱢᱮᱭᱟ, ᱪᱮᱫ ᱮᱢ ᱪᱤᱠᱟᱹ ᱠᱟᱱᱟ ᱟᱨ ᱪᱮᱫ ᱫᱚ ᱵᱟᱢ ᱪᱤᱠᱟᱹ ᱠᱟᱱᱟ, ᱪᱮᱫ ᱟᱭᱳ ᱦᱚᱲ ᱠᱟᱱᱟᱢ, ᱚᱱᱟᱛᱮᱢ ᱴᱩᱴᱩᱨᱤᱣ ᱠᱟᱱᱟ ᱟᱢ ᱫᱚ, ᱦᱮᱸ? ᱱᱚᱣᱟ ᱰᱨᱮᱥ ᱨᱮᱭᱟᱜ ᱵᱟᱵᱚᱛ ᱨᱮᱭᱟᱜ ᱫᱚ ᱡᱚᱛᱚ ᱜᱮ ᱤᱥᱚᱨ ᱵᱟᱵᱟᱭ ᱥᱤᱨᱡᱟᱹᱣ ᱠᱟᱫᱟ, ᱵᱩᱡᱷᱟᱹᱣ ᱠᱟᱜ ᱢᱮ᱾ ᱟᱨ ᱱᱚᱣᱟ ᱨᱮᱭᱟᱜ ᱵᱟᱰᱟᱭ ᱥᱟᱱᱟᱭᱮᱫ ᱢᱮ ᱠᱷᱟᱡ ᱫᱚ ᱯᱩᱨᱟᱹ ᱵᱟᱭᱵᱮᱞ ᱯᱟᱲᱦᱟᱜ ᱢᱮ, ᱡᱮᱱᱮᱥᱤᱥ ᱠᱷᱚᱱ ᱨᱮᱵᱷᱮᱞᱮᱥᱚᱱ ᱦᱟᱹᱵᱤᱡ᱾ ᱰᱨᱮᱥ ᱵᱟᱹᱱᱩᱜ ᱠᱷᱟᱡ ᱫᱚ ᱛᱚᱵᱮ ᱟᱞᱮ ᱫᱚ ᱪᱮᱫ ᱥᱟᱠᱟᱢ ᱠᱚᱞᱮ ᱦᱚᱨᱚᱜᱟ? ᱟᱞᱮᱭᱟᱜ ᱰᱨᱮᱥ ᱢᱮᱱᱟᱜ ᱛᱟᱞᱮᱭᱟ ᱟᱨ ᱟᱞᱮᱭᱟᱜ ᱰᱨᱮᱥ ᱞᱮᱠᱟᱛᱮ ᱟᱞᱮᱭᱟᱜ ᱥᱚᱢᱟᱡᱽ ᱢᱮᱱᱟᱜ ᱛᱟᱞᱮᱭᱟ ᱟᱨ ᱟᱞᱮᱭᱟᱜ ᱥᱚᱢᱟᱡᱽ ᱨᱮ ᱞᱮᱠᱟᱛᱮ ᱟᱞᱮᱭᱟᱜ ᱞᱩᱝᱜᱤ ᱯᱟᱹᱧᱪᱤ ᱟᱨ ᱡᱚᱛᱚᱣᱟᱜ ᱢᱮᱱᱟᱜ ᱛᱟᱞᱮᱭᱟ᱾ ᱪᱮᱫ ᱟᱢ ᱫᱚ ᱛᱚᱵᱮ ᱥᱚᱢᱟᱡᱽ ᱨᱮᱱ ᱫᱚ ᱵᱟᱝ ᱠᱟᱱᱟᱢ, ᱚᱱᱟ ᱤᱭᱟᱹᱛᱮ ᱟᱢ ᱫᱚ ᱱᱚᱝᱠᱟᱱ ᱠᱟᱛᱷᱟᱢ ᱨᱚᱲᱮᱫ ᱠᱟᱱᱟ? ᱦᱟᱴᱟᱜ ᱛᱮ ᱵᱟᱦᱟ ᱟᱹᱜᱩ ᱠᱟᱛᱮ ᱫᱟᱜ ᱯᱮ ᱫᱩᱞ ᱡᱚᱝ ᱠᱟᱱᱟ, ᱵᱟᱦᱟ ᱯᱮ ᱪᱟᱞ ᱡᱚᱝ ᱠᱟᱱᱟ, ᱱᱚᱣᱟ ᱫᱚ ᱪᱮᱫ ᱠᱟᱱ ᱛᱟᱯᱮᱭᱟ? ᱦᱟᱴᱟᱜ ᱛᱮ ᱟᱹᱜᱩ ᱠᱟᱛᱮ ᱫᱟᱜ ᱞᱮ ᱫᱩᱞ ᱡᱚᱝ ᱠᱟᱱᱟ ᱟᱨ ᱵᱟᱦᱟ ᱞᱮ ᱟᱛᱟᱝ ᱫᱟ, ᱱᱚᱣᱟ ᱫᱚ ᱪᱮᱫ ᱠᱟᱱ ᱛᱟᱞᱮᱭᱟ? ᱱᱚᱣᱟ ᱫᱚ ᱵᱟᱦᱟ ᱠᱟᱱ ᱛᱟᱞᱮᱭᱟ᱾ ᱪᱮᱫ ᱛᱤᱥ ᱜᱟᱱ ᱠᱷᱚᱱ ᱦᱚᱸ ᱵᱟᱢ ᱧᱮᱞ ᱵᱟᱲᱟ ᱟᱠᱟᱫ ᱞᱮᱭᱟ? ᱟᱨ ᱵᱟᱢ ᱧᱮᱞ ᱵᱟᱲᱟ ᱟᱠᱟᱫ ᱞᱮᱭᱟ ᱡᱮ ᱵᱟᱦᱟ ᱪᱮᱫ ᱞᱮᱠᱟ ᱞᱮ ᱟᱛᱟᱝᱟ? ᱚᱱᱟ ᱤᱭᱟᱹᱛᱮ ᱟᱢ ᱫᱚ ᱱᱚᱣᱟ ᱫᱚᱢ ᱠᱩᱞᱤ ᱡᱚᱝᱟᱱ ᱠᱟᱱᱟ᱾ ᱡᱩᱫᱤ ᱠᱩᱞᱤ ᱡᱚᱝᱟᱱ ᱨᱮᱭᱟᱜ ᱢᱚᱛᱞᱚᱵ ᱢᱮᱱᱟᱜ ᱛᱟᱢ ᱠᱷᱟᱡ, ᱟᱫᱚᱧ ᱞᱟᱹᱭᱟᱢ ᱠᱟᱱᱟ, ᱪᱮᱫᱟᱜ ᱦᱟᱴᱟᱜ ᱛᱮ ᱟᱹᱜᱩ ᱠᱟᱛᱮ ᱫᱟᱜ ᱞᱮ ᱫᱩᱞ ᱡᱚᱝᱟᱱ ᱠᱟᱱᱟ ᱟᱨ ᱵᱟᱦᱟ ᱞᱮ ᱟᱛᱟᱝ ᱫᱟ? ᱪᱮᱫᱟᱜ? ᱦᱟᱴᱟᱜ ᱛᱮ ᱟᱹᱜᱩ ᱚᱠᱟᱴᱟᱜ ᱞᱮ ᱟᱹᱜᱩᱭᱮᱫ ᱠᱟᱱ, ᱚᱱᱟ ᱫᱚ ᱵᱟᱦᱟ ᱠᱟᱱᱟ᱾ ᱵᱟᱰᱟᱭ ᱜᱮᱭᱟᱵᱚᱱ, ᱵᱟᱦᱟ ᱫᱚ ᱡᱚᱛᱚ ᱠᱷᱚᱡ ᱢᱚᱡᱽ ᱧᱮᱞᱚᱜᱼᱟ, ᱫᱚ ᱵᱟᱦᱟ ᱠᱟᱱᱟ ᱢᱤᱫᱴᱮᱡ᱾ ᱟᱨ ᱚᱱᱟ ᱵᱟᱦᱟ ᱛᱮᱜᱮ ᱤᱥᱥᱚᱨ ᱵᱟᱵᱟᱣᱟᱜ ᱢᱤᱫᱴᱮᱡ ᱢᱚᱦᱤᱢᱟ ᱥᱟᱨᱦᱟᱣ ᱦᱩᱭᱩᱜ ᱠᱟᱱ ᱛᱟᱭᱟ᱾ ᱟᱨ ᱚᱱᱟ ᱫᱚ ᱪᱮᱫ ᱞᱮᱠᱟᱛᱮ? ᱢᱟᱱᱮ ᱩᱱᱤ ᱵᱚᱱ ᱫᱮᱣᱟ ᱥᱮᱣᱟᱣᱟᱭ ᱠᱟᱱᱟ, ᱩᱱᱤ ᱫᱚ ᱵᱟᱦᱟ ᱵᱟᱜᱟᱱ ᱥᱮ ᱵᱟᱦᱟ ᱡᱟᱹᱥᱛᱤ ᱢᱚᱡᱽ ᱮ ᱠᱩᱥᱤᱭᱟᱜᱼᱟ᱾ ᱟᱨ ᱢᱤᱢᱤᱫ ᱦᱚᱲ ᱦᱚᱸ ᱢᱟᱱᱮ ᱵᱟᱦᱟ ᱫᱚ ᱢᱚᱡᱽ ᱵᱚᱱ ᱠᱩᱥᱤᱭᱟᱜᱼᱟ᱾ ᱟᱨ ᱵᱟᱦᱟ ᱫᱚ ᱡᱚᱛᱚ ᱠᱷᱚᱡ ᱢᱚᱱᱮ ᱡᱤᱭᱟᱹᱲᱟᱭ ᱟᱨ ᱥᱮ ᱮᱫᱽᱨᱮ ᱢᱚᱱᱮ ᱵᱟᱝ ᱛᱟᱦᱮᱱᱟ ᱵᱟᱦᱟ ᱦᱚᱛᱮ ᱛᱮ᱾ ᱟᱨ ᱚᱱᱟ ᱵᱟᱦᱟ ᱫᱚ ᱢᱟᱲᱟᱝ ᱨᱮ ᱜᱚᱜᱚ ᱢᱟᱹᱨᱤᱭᱟᱹᱢ ᱥᱮ ᱡᱤᱥᱩ ᱢᱟᱹᱥᱤ ᱴᱷᱮᱡ ᱡᱟᱹᱥᱛᱤ ᱟᱞᱮ ᱫᱚ ᱚᱱᱟ ᱵᱟᱦᱟ ᱞᱮ ᱵᱮᱵᱚᱦᱟᱨᱟ᱾ ᱟᱨ ᱵᱚᱱ ᱵᱟᱰᱟᱭ ᱫᱟᱲᱮᱭᱟᱜ ᱠᱟᱱᱟ ᱵᱟᱦᱟ ᱫᱚ ᱪᱮᱫ ᱞᱮᱠᱟᱛᱮ ᱵᱮᱵᱚᱦᱟᱨᱚᱜᱼᱟ᱾ ᱮᱱᱛᱮ ᱵᱟᱦᱟ ᱫᱚ ᱚᱱᱟ ᱰᱟᱹᱨ ᱥᱮ ᱚᱱᱟ ᱫᱟᱨᱮ ᱨᱮᱫᱚ ᱤᱥᱚᱨ ᱵᱟᱵᱟ 33 ᱤᱥᱚᱨᱟᱜ ᱡᱚᱲᱟᱣ ᱛᱟᱦᱮᱱ ᱠᱟᱱᱟ᱾ ᱟᱨ ᱚᱱᱟ ᱯᱮ ᱱᱤᱢᱤ ᱤᱥᱚᱨᱟᱜ ᱡᱚᱲᱟᱣ ᱛᱟᱦᱮᱱ ᱠᱟᱱᱛᱮ ᱵᱟᱭᱵᱮᱞ ᱨᱮ ᱱᱚᱣᱟ ᱨᱮᱭᱟᱜ ᱯᱩᱨᱟᱹ ᱫᱚᱵᱚᱱ ᱧᱟᱢ ᱫᱟᱲᱮᱭᱟᱜᱼᱟ᱾ ᱟᱨ ᱵᱟᱭᱵᱮᱞ ᱨᱮ ᱱᱚᱣᱟ ᱫᱚ ᱯᱩᱨᱟᱹ ᱵᱚᱱ ᱵᱩᱡᱷᱟᱹᱣ ᱫᱟᱲᱮ ᱠᱮᱭᱟ, ᱪᱮᱫᱟᱜ ᱟᱞᱮ ᱵᱟᱦᱟ ᱞᱮ ᱟᱛᱟᱝᱮᱫ ᱠᱟᱱᱟ ᱵᱟᱵᱚᱛ ᱨᱮᱢ ᱵᱟᱰᱟᱭ ᱧᱟᱢᱟ᱾ ᱟᱨ ᱫᱟᱜ ᱫᱩᱞ ᱨᱮᱭᱟᱜ ᱮᱢ ᱨᱚᱲᱮᱫ ᱠᱟᱱᱟ ᱡᱮ ᱫᱟᱜ ᱫᱩᱞ ᱫᱚ ᱪᱮᱫᱟᱜ, ᱢᱮᱱᱠᱷᱟᱱ ᱡᱤᱥᱩ ᱠᱷᱨᱤᱥᱴ ᱟᱡ ᱨᱮᱱ ᱪᱮᱞᱟ ᱪᱮᱫ ᱪᱮᱫᱟᱜ ᱡᱟᱸᱜᱟᱭ ᱟᱹᱨᱩᱵ ᱞᱮᱫ ᱛᱟᱠᱚᱣᱟ, ᱱᱚᱣᱟ ᱨᱮᱭᱟᱜ ᱵᱟᱵᱚᱛ ᱨᱮ ᱵᱟᱰᱟᱭ ᱥᱟᱱᱟ ᱢᱮᱠᱷᱟᱱ ᱵᱟᱭᱵᱮᱞ ᱨᱮ ᱯᱟᱲᱦᱟᱜ ᱢᱮ, ᱟᱫᱚᱢ ᱵᱩᱡᱷᱟᱹᱣᱟ᱾ ᱚᱱᱟ ᱤᱭᱟᱹ ᱛᱮᱜᱮ ᱟᱞᱮ ᱥᱟᱱᱛᱟᱞ ᱥᱚᱢᱟᱡᱽ ᱥᱮ ᱟᱞᱮ ᱤᱥᱟᱹᱭ ᱦᱚᱲ ᱠᱚᱫᱚ ᱡᱤᱥᱩ ᱢᱟᱹᱥᱤ ᱟᱡ ᱠᱷᱩᱫ ᱛᱮᱜᱮ ᱟᱞᱮ ᱞᱟᱹᱭ ᱪᱮᱫ ᱟᱠᱟᱫ ᱞᱮᱭᱟ ᱟᱨ ᱟᱞᱮᱣᱟᱜ ᱥᱚᱢᱟᱡᱽ ᱨᱮ ᱞᱮᱠᱟ ᱛᱮᱜᱮ ᱟᱞᱮ ᱱᱚᱣᱟ ᱫᱚ ᱢᱮᱱᱟᱜ ᱛᱟᱞᱮᱭᱟ᱾ ᱟᱨ ᱵᱟᱦᱟ ᱞᱮ ᱟᱛᱟᱝᱮᱫ ᱠᱟᱱ, ᱚᱱᱟ ᱢᱟᱧ ᱞᱟᱹᱭᱟᱫ ᱢᱮ, ᱵᱟᱦᱟ ᱪᱮᱫᱟᱜ ᱞᱮ ᱟᱛᱟᱝᱟ, ᱢᱮᱱᱠᱷᱟᱱ ᱡᱤᱥᱩ ᱢᱟᱹᱥᱤ ᱫᱚ ᱱᱚᱣᱟ ᱵᱟᱦᱟ ᱨᱮᱜᱮ ᱯᱮᱱᱮ ᱢᱤᱫ ᱤᱥᱚᱨᱟᱜ ᱢᱚᱦᱤᱢᱟ ᱥᱟᱨᱦᱟᱣ ᱦᱩᱭᱩᱜ ᱠᱟᱱᱟ᱾ ᱪᱮᱫᱟᱜ ᱡᱮ ᱚᱱᱟ ᱫᱟᱨᱮ ᱨᱮᱜᱮ ᱯᱮᱱᱮ ᱢᱤᱫ ᱤᱥᱚᱨᱟᱜ ᱡᱚᱲᱟᱣ ᱫᱚ ᱢᱮᱱᱟᱜᱼᱟ, ᱟᱨ ᱟᱞᱮ ᱦᱚᱸ ᱚᱱᱟ ᱨᱮᱜᱮ ᱞᱮ ᱡᱚᱲᱟᱣ ᱠᱟᱱᱟ᱾ ᱟᱞᱮ ᱫᱚ ᱫᱟᱨᱮ ᱵᱟᱝᱠᱷᱟᱱ ᱵᱟᱞᱮ ᱵᱟᱧᱪᱟᱜᱼᱟ᱾ ᱚᱱᱟ ᱫᱟᱨᱮ ᱫᱚ ᱤᱥᱚᱨ ᱵᱟᱵᱟ ᱠᱟᱱᱟᱭ᱾ ᱪᱮᱫᱟᱜ ᱡᱮ ᱤᱥᱚᱨ ᱵᱟᱵᱟ ᱫᱚ ᱪᱟᱪᱟᱥᱤᱡ ᱠᱟᱱᱟᱭ, ᱟᱨ ᱡᱤᱥᱩ ᱢᱟᱹᱥᱤ ᱫᱚ ᱚᱱᱟ ᱨᱮᱱ ᱫᱟᱠ ᱱᱟᱹᱲᱤ ᱠᱟᱱᱟᱭ, ᱟᱨ ᱥᱚᱱᱚᱛ ᱟᱛᱢᱟ ᱫᱚ ᱚᱱᱟ ᱨᱮᱱ ᱩᱢᱩᱞᱤᱡ ᱠᱟᱱᱟᱭ᱾ ᱚᱱᱟ ᱤᱭᱟᱹᱛᱮ ᱟᱞᱮ ᱫᱚ ᱚᱱᱟ ᱫᱟᱨᱮ ᱨᱮᱜᱮ ᱟᱞᱮᱭᱟᱜ ᱥᱚᱢᱯᱚᱨᱠ ᱢᱮᱱᱟᱜᱼᱟ᱾ ᱟᱨ ᱚᱱᱟ ᱤᱭᱟᱹ ᱛᱮᱜᱮ ᱟᱞᱮᱭᱟᱜ ᱵᱟᱦᱟ ᱟᱛᱟᱝ ᱫᱚ ᱜᱟᱱᱚᱜ ᱠᱟᱱ ᱛᱟᱞᱮᱭᱟ, ᱥᱮ ᱵᱟᱦᱟ ᱞᱮ ᱟᱛᱟᱝᱮᱫ ᱠᱟᱱᱟ ᱟᱨ ᱡᱟᱸᱜᱟ ᱠᱚᱞᱮ ᱟᱹᱨᱩᱵᱚᱜ ᱠᱟᱱᱟ᱾ ᱟᱨ ᱚᱱᱟ ᱤᱭᱟᱹ ᱛᱮᱜᱮ ᱟᱞᱮᱭᱟᱜ ᱥᱟᱱᱛᱟᱞ ᱠᱷᱨᱤᱥᱴᱟᱱ ᱥᱚᱢᱟᱡᱽ ᱢᱮᱱᱟᱜ ᱛᱟᱞᱮᱭᱟ ᱟᱨ ᱱᱚᱣᱟ ᱞᱮᱠᱟ ᱛᱮᱜᱮ ᱟᱞᱮ ᱫᱚᱞᱮ ᱯᱷᱚᱞᱚᱭᱮᱫ ᱠᱟᱱᱟ᱾ ᱢᱮᱱᱠᱷᱟᱱ ᱟᱯᱮᱭᱟᱜ ᱫᱚ ᱵᱟᱝ, ᱢᱮᱱᱠᱷᱟᱱ ᱟᱞᱮᱭᱟᱜ ᱜᱮ᱾ ᱪᱮᱫᱟᱜ ᱡᱮ ᱵᱟᱭᱵᱮᱞ ᱨᱮ ᱞᱮᱠᱟ ᱛᱮᱞᱮ ᱠᱟᱹᱢᱤ ᱠᱟᱱᱟ ᱟᱨ ᱚᱱᱟ ᱨᱮ ᱞᱮᱠᱟᱛᱮ ᱟᱞᱮ ᱫᱚ ᱚᱠᱚᱭ ᱦᱚᱲ ᱦᱚᱸ ᱵᱟᱞᱮ ᱯᱷᱮᱥᱟᱨ ᱥᱮ ᱢᱤᱢᱤᱫ ᱢᱩᱥᱠᱤᱞ ᱵᱟᱞᱮ ᱮᱢᱟ ᱠᱚ ᱠᱟᱱᱟ, ᱥᱮ ᱚᱠᱚᱭ ᱦᱚᱲ ᱟᱞᱮ ᱦᱚᱸ ᱵᱟᱞᱮ ᱵᱤᱨᱩᱫᱷᱮᱫ ᱠᱚᱣᱟ᱾ ᱢᱮᱱᱠᱷᱟᱱ ᱟᱞᱮ ᱫᱚ ᱚᱠᱟᱴᱟᱜ ᱵᱟᱭᱵᱮᱞ ᱨᱮ ᱚᱞ ᱟᱠᱟᱱ ᱚᱱᱟ ᱨᱮ ᱞᱮᱠᱟ ᱛᱮᱞᱮ ᱪᱟᱞᱟᱜ ᱠᱟᱱᱟ᱾ ᱟᱫᱚ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱱᱩᱭ ᱫᱩᱱᱩ ᱴᱩᱰᱩ ᱮᱦᱚᱵ ᱠᱷᱚᱱ ᱢᱩᱪᱟᱹᱫ ᱦᱟᱹᱵᱤᱡ ᱨᱤᱯᱞᱟᱭ ᱵᱚᱱ ᱮᱢᱟᱣᱟᱫᱮ᱾ ᱟᱫᱚ ᱱᱚᱣᱟ ᱠᱚ ᱵᱟᱵᱚᱛ ᱨᱮ ᱯᱩᱨᱟᱹ ᱨᱤᱯᱞᱟᱭ ᱫᱚ ᱵᱟᱝ ᱮᱢ ᱪᱟᱵᱟ ᱞᱮᱱᱟ᱾ ᱟᱫᱚ ᱚᱱᱠᱟ ᱫᱚᱲᱦᱟ ᱯᱟᱨᱴ 2 ᱨᱤᱯᱞᱟᱭ ᱵᱷᱤᱰᱤᱭᱳᱧ ᱟᱹᱜᱩᱭᱟ᱾ ᱟᱫᱚ ᱚᱱᱟᱨᱮ ᱟᱯᱮ ᱦᱚᱸ ᱵᱷᱤᱰᱤᱭᱳ ᱦᱤᱡᱩᱜ ᱠᱟᱱᱟ ᱦᱟᱸᱜ ᱟᱹᱰᱤ ᱩᱥᱟᱹᱨᱟ ᱜᱮ᱾ ᱟᱫᱚ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾